ᱪᱩᱲᱟᱹᱢᱩᱱᱤ ᱠᱟᱞᱪᱟᱨᱟᱞ ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱥᱟᱱ ᱵᱚᱸᱜᱟ 27 ᱟᱹᱱᱤᱡ ᱧᱩᱦᱩᱢ ᱢᱟᱦᱟ ᱟᱨ ᱵᱟᱝ 31 ᱚᱜᱚᱥᱴ ᱥᱚᱱᱤᱵᱟᱨ᱾ ᱟᱥᱟᱭᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱰᱟᱹᱸᱰᱤᱭᱟᱹ ᱠᱷᱮᱞ ᱦᱮᱯᱨᱟᱣ ᱢᱮᱱᱟᱜᱼᱟ, ᱟᱹᱰᱤ ᱡᱳᱨ, ᱟᱹᱰᱤ ᱫᱷᱟᱢᱟᱠᱟ ᱦᱩᱭᱩᱜᱼᱟ᱾ ᱠᱩᱲᱤᱭᱟᱹ ᱥᱮᱱ ᱱᱤᱛᱚᱜ ᱪᱟᱞᱟᱣ ᱦᱩᱭᱩᱜ ᱠᱟᱱᱟ᱾ ᱢᱤᱫ ᱢᱟᱦᱟ ᱰᱟᱹᱸᱰᱤᱭᱟᱹ ᱠᱷᱮᱞ ᱫᱚᱦᱚ ᱟᱠᱟᱱᱟ ᱪᱩᱲᱟᱹᱢᱩᱱᱤ ᱠᱟᱞᱪᱟᱨᱟᱞ ᱠᱞᱟᱵᱽ ᱯᱟᱦᱴᱟ ᱠᱷᱚᱱᱟᱜ᱾ ᱟᱨ ᱴᱷᱤᱠ ᱜᱮᱭᱟ, ᱫᱮᱞᱟ ᱵᱚᱱ ᱨᱮᱞᱟᱣ ᱞᱮᱱ ᱜᱮ᱾ ᱛᱮᱦᱮᱧᱟᱜ ᱠᱷᱮᱞ ᱨᱮ ᱫᱟᱣ ᱠᱚ ᱧᱟᱢ ᱟᱠᱟᱫᱼᱟ ᱡᱟᱢᱰᱤᱭᱟᱹ ᱰᱟᱹᱸᱰᱤᱭᱟᱹ ᱴᱤᱢ ᱵᱷᱟᱨᱥᱮᱥ ᱢᱟᱢᱚ ᱴᱤᱢ, ᱠᱷᱟᱸᱰᱟᱡᱤᱨᱟᱹ ᱰᱟᱹᱸᱰᱤᱭᱟᱹ ᱴᱤᱢ ᱵᱷᱟᱨᱥᱮᱥ ᱠᱩᱪᱟᱹᱲᱟ, ᱠᱚᱱᱛᱷᱚ ᱰᱟᱹᱸᱰᱤᱭᱟᱹ ᱴᱤᱢ ᱵᱷᱟᱨᱥᱮᱥ ᱦᱟᱺᱰᱤᱯᱷᱩᱴᱟ, ᱵᱤ ᱵᱮᱥᱨᱟ ᱰᱟᱹᱸᱰᱤᱭᱟᱹ ᱴᱤᱢ ᱵᱷᱟᱨᱥᱮᱥ ᱥᱤᱝᱜᱟᱹᱨᱤᱭᱟᱹ᱾ ᱰᱟᱹᱸᱰᱤᱭᱟᱹ ᱠᱷᱮᱞ ᱦᱮᱯᱨᱟᱣ ᱫᱚᱦᱚ ᱟᱠᱟᱱᱟ ᱪᱩᱲᱟᱹᱢᱩᱱᱤ ᱠᱟᱞᱪᱟᱨᱟᱞ ᱠᱞᱟᱵᱽ ᱯᱟᱦᱴᱟ ᱠᱷᱚᱱᱟᱜ᱾ ᱚᱱᱟᱛᱮ ᱥᱟᱱᱟᱢ ᱠᱟᱹᱢᱤᱭᱟᱹ ᱠᱚᱲᱟ ᱠᱚ ᱢᱟ ᱟᱹᱰᱤ ᱩᱥᱟᱹᱨᱟ ᱱᱚᱣᱟ ᱪᱷᱟᱢᱰᱟ ᱞᱟᱛᱟᱨ ᱛᱮᱵᱚ ᱥᱮᱴᱮᱨᱚᱜ ᱢᱟ᱾ ᱪᱮᱛᱟᱱ ᱡᱟᱢᱰᱤᱭᱟᱹ ᱠᱚ ᱵᱚᱞᱚ ᱟᱠᱟᱱᱟ ᱠᱚ᱾ ᱡᱟᱢᱰᱤᱭᱟᱹ ᱴᱤᱢ᱾ ᱟᱨ ᱱᱩᱜᱼᱩ ᱱᱩᱠᱩ ᱫᱚ ᱱᱟᱜ ᱢᱟᱢᱚ ᱴᱤᱢ ᱠᱚ ᱵᱚᱞᱚᱭᱮᱱᱟ᱾ ᱯᱩᱭᱞᱩ ᱜᱨᱟᱣᱩᱱᱰ ᱠᱷᱮᱞ᱾ ᱯᱩᱭᱞᱩ ᱨᱮ ᱠᱷᱮᱞ ᱞᱟᱹᱜᱤᱫ ᱫᱟᱣ ᱠᱚ ᱧᱟᱢ ᱠᱟᱜᱼᱟ ᱡᱟᱢᱰᱤᱭᱟᱹ ᱴᱤᱢ ᱵᱷᱟᱨᱥᱮᱥ ᱢᱟᱢᱚ ᱴᱤᱢ᱾ ᱴᱷᱤᱠ ᱜᱮᱭᱟ, ᱪᱚ ᱵᱚᱱ ᱧᱮᱞᱟ ᱵᱚ᱾ ᱟᱨ ᱱᱤᱛᱚᱜ ᱫᱚ ᱱᱟᱜ ᱜᱟᱨᱰ ᱫᱟᱭᱤᱛᱛᱚ ᱨᱮ ᱢᱮᱱᱟᱜ ᱟᱠᱟᱫ ᱞᱤᱧᱟ᱾ ᱡᱳᱨᱥᱳᱨ ᱵᱟᱵᱟ ᱯᱩᱛᱤ ᱞᱟᱹᱜᱤᱫ ᱪᱮᱥᱴᱟ ᱞᱮᱫ ᱠᱤᱱᱛᱩ ᱵᱟᱭ ᱯᱩᱛᱤ ᱫᱟᱲᱮᱭᱟᱜ ᱠᱟᱱ ᱜᱮᱭᱟ᱾ ᱡᱳᱨᱥᱳᱨ, ᱡᱳᱨᱥᱳᱨ ᱠᱷᱮᱞ᱾ ᱟᱨ ᱱᱚᱣᱟ ᱠᱷᱮᱞ ᱨᱮ ᱡᱟᱢᱰᱤᱭᱟᱹ ᱣᱤᱱ ᱟᱠᱟᱱᱟ᱾ ᱟᱨ ᱪᱩᱲᱟᱹᱢᱩᱱᱤ ᱠᱟᱞᱪᱟᱨᱟᱞ ᱯᱟᱦᱴᱟ ᱠᱷᱚᱱᱟᱜ ᱚᱨᱠᱮᱥᱴᱨᱟ ᱱᱚᱰᱮ ᱥᱤᱥᱴᱮᱢ ᱦᱩᱭ ᱠᱟᱱᱟ, ᱚᱱᱟ ᱠᱟᱹᱴᱤᱡ ᱱᱤᱛᱚᱜ ᱠᱚ ᱟᱸᱡᱚᱢ ᱟᱵᱚᱱᱟ᱾ ᱟᱨ ᱠᱷᱮᱞ ᱢᱚᱡᱽᱨᱮ ᱢᱚᱡᱽᱨᱮ ᱨᱮᱱᱟᱜ ᱵᱚ ᱟᱸᱡᱚᱢᱟ᱾ ᱠᱚᱱᱛᱷᱚ ᱵᱷᱟᱨᱥᱮᱥ ᱵᱟᱞᱮᱥᱚᱨ᱾ ᱱᱚᱣᱟ ᱥᱮᱢᱤ ᱯᱷᱟᱭᱱᱟᱞ ᱠᱷᱮᱞ ᱨᱮ ᱡᱟᱦᱟᱸᱭ ᱫᱟᱲᱮᱭᱟᱜᱼᱟᱭ, ᱯᱷᱟᱭᱱᱟᱞ ᱠᱷᱮᱞ ᱨᱮᱭᱟᱜ ᱫᱟᱣ ᱮ ᱤᱫᱤᱭᱟ᱾ ଗାର୍ଡ ଆଉ କୁଲି ଭେଦିଛନ୍ତି, ଆୟୋ ରିବନ ବାନ୍ଧିଛନ୍ତି, ଏମାନେ ହେଉଛନ୍ତି। ᱟᱨ ᱱᱤᱛᱚᱜ ᱫᱚ ᱱᱟᱜ ᱯᱷᱟᱭᱱᱟᱞ ᱠᱷᱮᱞ ᱢᱮᱱᱟᱜᱼᱟ᱾ ᱦᱟᱛᱚᱢ ᱦᱚᱦᱚᱭ ᱢᱮ, ᱩᱱᱤᱭᱟ᱾ ᱛᱚ ᱱᱤᱛᱚᱜᱟᱜ ᱯᱷᱟᱭᱱᱟᱞ ᱠᱷᱮᱞ ᱨᱮ ᱡᱟᱦᱟᱸᱭ ᱵᱟᱨ ᱠᱚᱨᱱᱚᱫᱷᱟᱨ ᱴᱤᱢ ᱫᱟᱲᱮ ᱠᱟᱱᱟ, ᱡᱟᱦᱟᱸᱭ ᱠᱤ ᱡᱟᱢᱰᱤᱦᱟᱹ ᱟᱹᱛᱩ ᱨᱤᱱ ᱢᱤᱫ ᱧᱩᱛᱩᱢᱟᱱ ᱵᱤᱪᱟᱹᱨᱤᱭᱟᱹ ᱥᱟᱶᱛᱮ ᱧᱩᱛᱩᱢᱟᱱ ᱵᱮᱠᱛᱤ, ᱩᱱᱠᱤᱱ ᱫᱚᱠᱤᱱ ᱦᱩᱭᱩᱜ ᱠᱟᱱᱟ ᱥᱤᱝᱨᱟᱹᱭ ᱵᱟᱵᱟ, ᱤᱱᱟᱹ ᱥᱟᱶ ᱛᱤ ᱛᱤ ᱢᱮᱞᱟᱣ ᱠᱟᱛᱮ ᱥᱟᱨᱦᱟᱣ ᱠᱚ ᱪᱟᱞ ᱟᱠᱚ ᱠᱟᱱᱟ᱾ ᱯᱟᱦᱴᱟ ᱠᱷᱚᱱ ᱟᱨ ᱟᱞᱮ ᱡᱤᱯᱤ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ᱾ ᱛᱚ ᱡᱟᱹᱥᱛᱤ ᱵᱟᱹᱧ ᱢᱮᱱᱟ, ᱱᱚᱝᱠᱟ ᱜᱮ ᱚᱠᱚᱭ ᱯᱟᱨᱴᱤᱥᱤᱯᱮᱴ ᱴᱤᱢ ᱠᱚ ᱦᱮᱡ ᱟᱠᱟᱱᱟ ᱯᱮ, ᱦᱟᱨᱟᱣ ᱟᱠᱟᱱᱟ ᱯᱮ, ᱩᱱᱠᱩ ᱦᱚᱸ ᱫᱩᱠ ᱨᱮᱭᱟᱜ ᱫᱚ ᱵᱟᱝᱟ᱾ ᱡᱟᱢᱰᱤᱦᱟᱹ ᱟᱹᱛᱩ ᱨᱤᱱ ᱱᱟᱭᱠᱮ ᱵᱟᱵᱟ ᱦᱟᱹᱴᱟᱹ ᱠᱟᱠᱟ ᱴᱷᱮᱱ ᱠᱷᱚᱱ ᱟᱹᱵᱤᱱᱟᱜ ᱥᱤᱨᱯᱟᱹ ᱵᱤᱱ ᱟᱢᱮᱴᱟ᱾ ᱟᱹᱰᱤ ᱟᱹᱰᱤ ᱥᱟᱨᱦᱟᱣ᱾ ᱟᱨ ᱵᱷᱟᱨᱚᱛ ᱥᱟᱨ ᱛᱤᱠᱤᱱ ᱴᱷᱮᱱ ᱠᱷᱚᱱ ᱟᱹᱵᱤᱱᱟᱜ ᱥᱤᱨᱯᱟᱹ᱾ ᱛᱚ ᱫᱮᱞᱟ ᱨᱮᱱᱛᱟ ᱵᱷᱟᱭ ᱴᱷᱮᱱ ᱠᱷᱚᱱ ᱟᱹᱠᱤᱱᱟᱜ ᱥᱤᱨᱯᱟᱹ ᱠᱤᱱ ᱤᱫᱤᱭᱟ᱾ ᱛᱚ ᱱᱟᱥᱮᱱᱟᱜ ᱛᱤ ᱛᱷᱟᱭᱚ ᱠᱟᱛᱮ ᱵᱚ ᱥᱟᱨᱦᱟᱣ ᱧᱚᱜ ᱠᱤᱱᱟ ᱠᱩᱫᱩᱞᱵᱟᱲᱤᱭᱟᱹ᱾ ᱠᱟᱹᱢᱤ ᱫᱚᱠᱚ ᱯᱩᱨᱟᱹᱣ ᱟᱠᱟᱫᱟ᱾ ᱚᱱᱟ ᱤᱫᱤ ᱠᱟᱛᱮ ᱦᱟᱸᱜ ᱟᱫᱚ ᱦᱟᱸᱜ ᱱᱤᱛᱚᱜ ᱦᱟᱸᱜ ᱡᱟᱦᱟᱸ ᱜᱮ ᱱᱟᱣᱟ ᱜᱤᱫᱽᱨᱟᱹ ᱠᱚ ᱦᱟᱢᱮᱴ ᱟᱠᱟᱫ, ᱚᱱᱟ ᱠᱚᱫᱚ ᱦᱟᱸᱜ ᱵᱟᱹᱞᱤᱧ ᱞᱟᱹᱭ ᱜᱮᱭᱟ᱾ ᱛᱚᱵᱮ ᱚᱱᱟ ᱞᱮᱠᱟ ᱞᱮᱠᱟᱛᱮ ᱟᱫᱚ ᱱᱤᱭᱟᱹ ᱫᱚ ᱦᱟᱸᱜ ᱵᱤᱡᱚᱭ ᱵᱟᱹᱵᱩ ᱛᱟᱹᱠᱤᱱ ᱡᱟᱦᱟᱸᱭ ᱠᱤᱱ ᱞᱟᱹᱭᱟ᱾ ᱢᱟᱱᱛᱟᱱ ᱡᱟᱢᱰᱤᱦᱟᱹ ᱢᱟᱹᱡᱷᱤ ᱵᱟᱵᱟ ᱥᱟᱶᱛᱮ ᱟᱰᱮ ᱴᱚᱞᱟ ᱠᱷᱚᱱ ᱠᱚ ᱥᱮᱴᱮᱨ ᱟᱠᱟᱱ ᱥᱟᱱᱟᱢ ᱰᱟᱹᱰᱤ ᱠᱮᱞᱮ ᱨᱩᱥᱤᱠᱟ ᱵᱚᱭᱦᱟ ᱠᱚ, ᱢᱟᱲᱟᱝ ᱨᱮᱫᱚ ᱡᱟᱦᱟᱸ ᱞᱮᱠᱟ ᱪᱟᱞ ᱟᱹᱠᱤᱱᱟ ᱢᱚᱱ ᱪᱟᱱᱰᱮ ᱢᱟᱹᱡᱷᱤ ᱨᱮ ᱤᱧᱟᱹᱜ ᱞᱟᱛᱟᱨ ᱦᱚᱸ ᱪᱚᱞ ᱡᱚᱦᱟᱨ᱾ ᱟᱭᱳ ᱠᱷᱩᱫᱩ ᱯᱩᱴᱩᱨᱤ ᱰᱟᱹᱰᱤᱭᱟᱹ ᱴᱤᱢ ᱵᱟᱞᱮᱥᱚᱨ ᱱᱟᱥᱮᱱᱟᱜ ᱛᱷᱟᱭᱚ ᱠᱟᱛᱮ ᱵᱚᱱ ᱥᱟᱨᱦᱟᱣ ᱠᱤᱱ ᱢᱟ᱾ ᱡᱟᱦᱳ, ᱟᱹᱰᱤ ᱟᱹᱰᱤ ᱥᱟᱨᱦᱟᱣ᱾ ᱢᱟᱹᱡᱷᱤ ᱵᱟᱵᱟ ᱡᱚᱴᱮᱥᱚᱨ ᱫᱟᱫᱟ ᱴᱷᱮᱱ ᱠᱷᱚᱱ ᱟᱹᱵᱤᱱᱟᱜ ᱱᱚᱣᱟ ᱯᱩᱭᱞᱩ ᱥᱤᱨᱯᱟᱹ ᱵᱤᱱ ᱦᱟᱢᱮᱴᱟ᱾ ᱞᱮ ᱩᱭᱦᱟᱹᱨ ᱠᱮᱫ ᱛᱮ ᱱᱟᱣᱟ ᱞᱮᱠᱟᱛᱮ ᱢᱤᱫᱴᱟᱝ ᱯᱞᱟᱱ ᱞᱮ ᱫᱚᱦᱚ ᱠᱮᱫᱟ, ᱰᱚᱵᱚᱞ ᱞᱮᱯᱷᱟᱨᱤ ᱵᱚ ᱫᱚᱦᱚ ᱠᱮᱫᱟ᱾ ᱛᱚ ᱠᱷᱩᱫᱩ ᱯᱩᱴᱩᱨᱤ ᱴᱤᱢ ᱵᱟᱞᱮᱥᱚᱨ ᱡᱤᱛᱠᱟᱹᱨ, ᱡᱤᱛᱠᱟᱹᱨ, ᱡᱤᱛᱠᱟᱹᱨ᱾ ᱡᱟᱢᱰᱤᱦᱟ ᱮᱥᱳᱥᱤᱭᱮᱥᱚᱱ ᱡᱤᱭᱟᱹᱲ ᱠᱚ, ᱡᱤᱭᱟᱹᱲ ᱠᱚ, ᱡᱤᱭᱟᱹᱲ ᱠᱚ᱾ ᱡᱟᱢᱰᱤᱦᱟ association long live, long live, long live. ᱡᱟᱠ ᱡᱚᱢᱚᱠ ᱛᱮ ᱰᱟᱹᱰᱤᱭᱟᱹ ᱠᱷᱮᱞ ᱦᱩᱭᱱᱟ ᱟᱨ ᱟᱹᱰᱤ ᱢᱚᱡᱟᱭᱮᱱᱟ, ᱟᱹᱰᱤ ᱡᱚᱢᱠᱟᱣ ᱮᱱᱟ᱾ ᱪᱩᱲᱟᱹᱢᱩᱱᱤ ᱠᱟᱞᱪᱟᱨᱟᱞ ᱠᱞᱟᱵᱽ ᱯᱟᱦᱴᱟ ᱠᱷᱚᱱᱟᱜ ᱟᱹᱰᱤ ᱨᱟᱹᱥᱠᱟᱹ ᱨᱚᱢᱚᱡᱽ ᱜᱮ ᱦᱩᱭᱱᱟ ᱠᱷᱮᱞ ᱫᱚ᱾ ᱟᱨ ᱴᱷᱤᱠ ᱜᱮᱭᱟ, ᱱᱚᱣᱟ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱟᱨ ᱵᱮᱥ ᱵᱚ ᱵᱩᱡᱷᱟᱹᱣ ᱠᱷᱟᱱ ᱫᱚ ᱦᱮᱢᱵᱨᱚᱢ ᱠᱟᱨᱡᱩ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧᱟ᱾ ᱱᱚᱝᱠᱟ ᱜᱮ ᱟᱨᱚ ᱱᱟᱣᱟ ᱵᱷᱤᱰᱤᱭᱳ ᱟᱹᱜᱩ ᱠᱟᱛᱮ ᱯᱮ ᱥᱮᱴᱮᱨᱚᱜᱼᱟ᱾ ᱮᱱ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱡᱚᱦᱟᱨ᱾